ᱱᱤᱭᱟᱹ ᱪᱟᱸᱫᱚ ᱨᱮᱱᱟᱜ ᱯᱟᱨᱚᱢᱮᱱ 11 ᱡᱩᱱ, ᱢᱮᱱᱫᱚ ᱦᱚᱞᱟ, West Bengal Scheduled Tribe Welfare Association, ᱢᱮᱱᱫᱚ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱦᱟᱣᱲᱟ ᱡᱮᱞᱟ ᱪᱟᱸᱜᱟ ᱠᱩᱢᱩᱴᱟᱜ ᱫᱚᱥᱟᱨ ᱥᱮᱨᱢᱟ ᱯᱩᱨᱟᱹᱣ ᱦᱮᱞᱢᱮᱞ ᱟᱹᱰᱤ ᱡᱟᱠ ᱡᱚᱢᱚᱠ ᱥᱟᱞᱟᱜ ᱦᱩᱭ ᱥᱟᱹᱛ ᱮᱱᱟ᱾ ᱚᱱᱟ ᱦᱮᱞᱢᱮᱞ ᱨᱮ ᱟᱹᱰᱤ ᱥᱟᱸᱜᱮ ᱰᱮᱞᱤᱜᱮᱴᱥ ᱥᱮᱴᱮᱨ ᱠᱚ ᱛᱟᱦᱮᱸ ᱠᱟᱱᱟ᱾ ᱚᱸᱰᱮ ᱥᱮᱴᱮᱨ ᱞᱮᱱ ᱜᱟᱹᱠᱷᱩᱲᱤᱭᱟᱹ ᱠᱚ ᱯᱚᱪᱷᱤᱢ ᱵᱟᱝᱞᱟ ᱨᱮ ᱯᱷᱮᱠ ST certificate ᱨᱮᱭᱟᱜ ᱨᱚᱢᱨᱚᱢᱟ ᱠᱟᱨᱵᱟᱨ ᱨᱮᱭᱟᱜ ᱠᱚᱰᱨᱟ ᱠᱚ ᱵᱤᱨᱳᱫᱷ ᱠᱮᱫᱟ᱾ ᱥᱟᱶᱛᱮ ᱠᱩᱬᱵᱤ ᱠᱚ ᱚᱠᱟ ᱞᱮᱠᱟ ᱵᱷᱟᱵᱽ ᱛᱮᱦᱚᱸ ST ᱨᱮ ᱥᱮᱞᱮᱫ ᱦᱚᱪᱚ ᱵᱟᱝ ᱜᱟᱱᱚᱜᱼᱟ ᱢᱮᱱᱛᱮ ᱠᱚ ᱞᱟᱹᱭ ᱛᱚᱨᱟ ᱠᱮᱫᱟ᱾ ᱥᱚᱢᱤᱛᱤ ᱨᱮᱱ ᱦᱟᱣᱲᱟ ᱡᱮᱞᱟ ᱥᱩᱛᱨᱮᱛ ᱢᱟᱱᱚᱛᱟᱱ ᱵᱤᱵᱷᱤᱥᱚᱱ ᱥᱚᱨᱮᱱ ᱞᱟᱹᱭ ᱠᱮᱫᱟᱭ, ᱱᱮ ᱦᱟᱹᱵᱤᱡ ᱛᱮ ᱯᱚᱱᱚᱛ ᱨᱮ ᱥᱚᱢᱤᱛᱤᱭᱟᱜ ᱚᱥᱟᱢᱵᱷᱮᱲ ᱠᱩᱨᱩᱢᱩᱴᱩ ᱛᱮ 300 ᱠᱷᱚᱱᱟᱜ ᱦᱚᱸ ᱰᱷᱮᱨ ᱵᱷᱩᱣᱟᱹ ST certificate ᱵᱟᱹᱛᱤᱞ ᱟᱠᱟᱱᱟ᱾ ᱚᱱᱟ ᱟᱠᱷᱲᱟ ᱨᱮ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱯᱚᱱᱚᱛ ᱠᱩᱢᱩᱴ ᱨᱮᱱ ᱯᱟᱨᱥᱮᱛ ᱢᱟᱱᱚᱛᱟᱱ ᱢᱤᱛᱚᱱ ᱴᱩᱰᱩ, ᱯᱚᱱᱚᱛ ᱡᱚᱜᱽ ᱯᱟᱨᱥᱮᱛ ᱥᱤᱞᱯᱤ ᱢᱩᱱᱰᱟ, ᱥᱩᱢᱤᱛ ᱦᱮᱢᱵᱨᱚᱢ, ᱠᱳᱞᱠᱟᱛᱟ ᱡᱮᱞᱟ ᱪᱟᱸᱜᱟ ᱯᱟᱨᱥᱮᱛ ᱥᱟᱶᱛᱟ ᱥᱩᱥᱟᱹᱨᱤᱭᱟᱹ ᱰᱚᱠᱴᱚᱨ ᱟᱱᱚᱱᱫᱚ ᱨᱚᱧᱡᱚᱱ ᱵᱮᱥᱨᱟ ᱥᱟᱶᱛᱮ ᱟᱹᱰᱤ ᱥᱟᱸᱜᱮ ᱰᱮᱞᱤᱜᱮᱴᱥ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱡᱚᱦᱟᱨ ᱥᱟᱱᱟᱢ ᱫᱤᱥᱩᱣᱟᱹ ᱠᱚ᱾ ᱛᱮᱦᱮᱧ ᱱᱚᱰᱮ ᱡᱟᱦᱟᱸ ᱥᱮᱴᱮᱨ ᱦᱩᱭ ᱟᱠᱟᱱᱟ ᱱᱚᱣᱟ ᱟᱱᱫᱳᱞᱚᱱ ᱨᱮᱱᱟᱜ ᱜᱤᱛᱟ ᱵᱷᱚᱵᱚᱱ ᱨᱮ, ᱱᱚᱣᱟ ᱜᱤᱛᱟ ᱵᱷᱚᱵᱚᱱ ᱨᱮ ᱢᱤᱫᱴᱟᱝ ᱥᱮᱢᱤᱱᱟᱨ ᱦᱩᱭᱩᱜ ᱠᱟᱱᱟ᱾ ᱚᱱᱟ ᱥᱮᱢᱤᱱᱟᱨ ᱨᱮ ᱪᱮᱫ ᱠᱚᱠᱚ ᱜᱟᱞᱚᱪ ᱠᱮᱫᱟ, ᱪᱮᱫ ᱠᱚᱠᱚ ᱜᱟᱞᱢᱟᱨᱟᱣ ᱠᱮᱫᱟ, ᱚᱱᱟᱜᱮ ᱢᱟᱱᱚᱛᱟᱱ ᱱᱤᱛᱟᱱ ᱪᱚᱱᱫᱨᱚ ᱴᱩᱰᱩ ᱜᱚᱢᱠᱮ ᱛᱤᱠᱤᱱ ᱢᱚᱪᱟ ᱠᱷᱚᱱ ᱵᱚᱱ ᱟᱸᱡᱚᱢᱟ᱾ ᱱᱩᱠᱤᱱ ᱫᱚ ᱯᱟᱨᱥᱮᱛ ᱠᱟᱱᱟ ᱠᱤᱱ, ᱱᱚᱣᱟ ᱯᱚᱱᱚᱛ ᱯᱟᱨᱥᱮᱛ, ᱱᱚᱣᱟ ᱟᱹᱫᱤᱵᱟᱹᱥᱤ ᱠᱚᱞᱭᱟᱱ ᱥᱚᱢᱤᱛᱤ ᱨᱤᱱ ᱯᱟᱨᱥᱮᱛ ᱠᱟᱱᱟ ᱠᱤᱱ᱾ ᱩᱱᱠᱤᱱᱟᱜ ᱢᱚᱪᱟᱛᱮ ᱵᱚᱱ ᱟᱸᱡᱚᱢᱟ ᱪᱮᱫ ᱱᱚᱰᱮ ᱱᱚᱝᱠᱟ ᱯᱟᱲᱟᱣ ᱮᱱᱟ ᱡᱮ ᱱᱚᱰᱮ ᱥᱮᱢᱤᱱᱟᱨ ᱦᱩᱭ ᱞᱟᱹᱠᱛᱤᱭᱮᱱᱟ, ᱚᱱᱟᱜᱮ ᱢᱤᱫ ᱵᱟᱨ ᱠᱟᱛᱷᱟ ᱵᱚᱱ ᱠᱩᱞᱤ ᱠᱤᱱᱟ᱾ ᱡᱚᱦᱟᱨ ᱜᱮ ᱜᱚᱢᱠᱮ᱾ ᱟᱫᱚ ᱱᱚᱰᱮ ᱡᱟᱦᱟᱸ ᱵᱚᱱ ᱡᱟᱣᱨᱟ ᱟᱠᱟᱱᱟ, ᱟᱹᱰᱤ ᱥᱟᱸᱜᱮ ᱵᱚᱱ ᱡᱟᱨᱣᱟ ᱟᱠᱟᱱᱟ᱾ ᱱᱚᱜᱼᱚᱭ ᱟᱹᱰᱤ ᱱᱚᱣᱟ ᱵᱟᱡᱟᱨ ᱴᱚᱴᱷᱟ ᱨᱮᱱ ᱟᱹᱰᱤ ᱟᱭᱢᱟ ᱦᱚᱲ ᱠᱚ ᱥᱮᱴᱮᱨ ᱟᱠᱟᱱᱟ᱾ ᱱᱚᱣᱟ ᱱᱚᱰᱮ ᱪᱮᱫ ᱞᱟᱹᱠᱛᱤ ᱯᱟᱲᱟᱣ ᱮᱱᱟ ᱡᱮ ᱱᱚᱰᱮ ᱥᱮᱢᱤᱱᱟᱨ ᱫᱩᱲᱩᱵ ᱦᱩᱭᱱᱟ? ᱟᱫᱚ ᱚᱱᱟᱜᱮ ᱢᱤᱫ ᱵᱟᱨ ᱵᱤᱱ ᱵᱩᱡᱷᱟᱹᱣ ᱞᱤᱧ ᱠᱷᱟᱱ ᱟᱹᱰᱤ ᱱᱟᱯᱟᱭ ᱠᱚᱜᱼᱟ᱾ ᱦᱮᱸ, ᱡᱚᱦᱟᱨ ᱜᱮ ᱜᱚᱢᱠᱮ᱾ ᱱᱚᱣᱟ ᱫᱚ ᱟᱵᱚᱣᱟᱜ ᱡᱮᱢᱚᱱ ᱢᱤᱫᱴᱟᱝ ᱫᱤᱥᱚᱢ ᱪᱟᱞᱟᱣ ᱞᱟᱹᱜᱤᱫ ᱥᱚᱝᱵᱤᱫᱷᱟᱱ ᱞᱟᱜᱟᱜᱼᱟ, ᱛᱮᱢᱱᱤ ᱱᱚᱣᱟ ᱢᱤᱫᱴᱟᱝ ᱥᱚᱝᱜᱚᱴᱷᱚᱱ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, ᱱᱚᱣᱟ ᱟᱹᱛᱩ ᱪᱟᱞᱟᱣ ᱞᱟᱹᱜᱤᱫ ᱦᱚᱸ ᱢᱤᱫᱴᱟᱝ ᱥᱚᱝᱵᱤᱫᱷᱟᱱ ᱢᱮᱱᱟᱜᱼᱟ᱾ ᱚᱱᱟ ᱥᱚᱝᱵᱤᱫᱷᱟᱱ ᱚᱱᱩᱥᱟᱨᱮ ᱜᱮ 2 ᱵᱚᱪᱷᱚᱨ ᱛᱟᱭᱚᱢ ᱚᱱᱛᱚᱨ ᱚᱱᱛᱚᱨ ᱥᱚᱢᱢᱮᱞᱚᱱ ᱠᱚᱨᱟᱣ ᱞᱟᱹᱠᱛᱤᱭᱟᱱᱟ᱾ ᱚᱱᱟ ᱦᱚᱛᱮᱡ ᱛᱮᱜᱮ ᱱᱚᱰᱮ 2 ᱵᱚᱪᱷᱚᱨ ᱯᱩᱨᱟᱹᱣ ᱠᱟᱱᱟ᱾ ᱟᱫᱚ ᱚᱱᱟ 2 ᱵᱚᱪᱷᱚᱨ ᱯᱩᱨᱟᱹᱣ ᱮᱱ ᱠᱷᱟᱱ ᱱᱚᱰᱮᱱᱟᱜ ᱦᱚᱸ ᱡᱮᱞᱟ ᱥᱚᱢᱢᱮᱞᱚᱱ ᱞᱟᱹᱠᱛᱤ ᱯᱟᱲᱟᱣ ᱠᱟᱱᱟ, ᱚᱱᱟ ᱦᱚᱛᱮᱡ ᱛᱮᱜᱮ ᱡᱮᱞᱟ ᱥᱚᱢᱢᱮᱞᱚᱱ ᱱᱚᱰᱮ ᱫᱚ᱾ ᱟᱨ ᱱᱚᱣᱟ ᱜᱤᱛᱟ ᱵᱷᱚᱵᱚᱱ ᱨᱮ ᱫᱚᱦᱚ ᱦᱩᱭ ᱠᱟᱱᱟ᱾ ᱱᱚᱣᱟ ᱫᱚ ᱢᱩᱞᱚᱛᱚ ᱦᱩᱭᱩᱜ ᱠᱟᱱᱟ, 2 ᱵᱚᱪᱷᱚᱨ ᱫᱷᱚᱨᱮ ᱪᱮᱫ ᱠᱚᱠᱚ ᱠᱟᱹᱢᱤ ᱠᱮᱫᱟ, ᱚᱠᱟ ᱚᱠᱟ ᱠᱟᱹᱢᱤ ᱵᱟᱵᱚᱱ ᱠᱟᱹᱢᱤ ᱫᱟᱲᱮᱭᱟᱫᱟ, ᱚᱱᱟ ᱠᱚ ᱟᱛᱢᱚ ᱥᱚᱢᱟᱞᱳᱪᱚᱱ ᱨᱮᱱᱟᱜ ᱢᱚᱧᱪᱚ ᱦᱤᱥᱟᱹᱵ ᱛᱮᱜᱮ ᱱᱚᱣᱟ ᱡᱮᱞᱟ ᱥᱚᱢᱢᱮᱞᱚᱱ ᱫᱚ ᱜᱤᱛᱟ ᱵᱷᱚᱵᱚᱱ ᱨᱮ ᱫᱚᱦᱚ ᱦᱩᱭ ᱠᱟᱱᱟ᱾ ᱟᱫᱚ ᱱᱩᱭ ᱥᱚᱢᱤᱛᱤ ᱫᱚ ᱪᱮᱫ ᱠᱚ ᱚᱱᱠᱟᱭ ᱠᱟᱹᱢᱤᱭᱮᱫᱼᱟ, ᱱᱤᱛᱚᱜ ᱫᱷᱟᱹᱵᱤᱡ ᱛᱮ ᱪᱮᱫ ᱠᱚᱭ ᱠᱟᱹᱢᱤ ᱟᱠᱟᱫᱼᱟ ᱱᱚᱝᱠᱟ? ᱱᱚᱣᱟ ᱫᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ 2020 ᱨᱮ ᱨᱮᱡᱤᱥᱴᱨᱮᱥᱚᱱ ᱮ ᱧᱟᱢ ᱟᱠᱟᱫᱟᱭ᱾ ᱯᱨᱟᱭ 2-2.5 ᱵᱚᱪᱷᱚᱨ ᱫᱷᱚᱨᱮ ᱱᱚᱣᱟ ᱛᱚ ᱢᱩᱞᱚᱛᱚ ᱠᱟᱹᱢᱤ ᱠᱟᱱ ᱛᱟᱭᱟ ᱟᱵᱚᱣᱟᱜ ᱯᱚᱥᱪᱤᱢ ᱵᱚᱝᱜᱚ ᱨᱮ ᱵᱟ ᱵᱷᱟᱨᱚᱛ ᱨᱮ ᱡᱟᱦᱟᱸ ᱜᱮᱵᱚᱱ ᱢᱮᱱᱟ, ᱥᱟᱝᱵᱤᱫᱷᱟᱱᱤᱠ ᱡᱮ ᱥᱚᱝᱨᱚᱠᱠᱷᱤᱛᱚ ᱟᱥᱚᱱ ᱢᱮᱱᱟᱜᱼᱟ, ᱚᱱᱟ ᱥᱚᱝᱵᱤᱫᱷᱟᱱ ᱨᱮ ᱡᱟ ᱥᱚᱝᱨᱚᱠᱠᱷᱤᱛᱚ ᱟᱥᱚᱱ, ᱚᱱᱟ ᱥᱩᱨᱚᱠᱠᱷᱤᱛ ᱫᱚᱦᱚ ᱞᱟᱹᱜᱤᱫ ᱜᱮ ᱱᱚᱣᱟ ᱥᱚᱝᱜᱚᱴᱷᱚᱱ ᱫᱚ ᱛᱮᱭᱟᱨ ᱟᱠᱟᱱᱟ᱾ ᱛᱚ ᱱᱚᱣᱟ ᱥᱚᱝᱜᱚᱴᱷᱚᱱ ᱠᱚᱨᱟᱣ ᱠᱚᱨᱛᱮ ᱜᱮᱞᱮ ᱧᱮᱞ ᱠᱮᱫᱟ ᱡᱮ ᱚᱱᱟ ᱥᱟᱝᱵᱤᱫᱷᱟᱱᱤᱠ ᱥᱤᱠᱨᱤᱛᱚ ᱡᱟᱦᱟᱸ ᱢᱮᱱᱟᱜᱼᱟ, ᱚᱸᱰᱮᱱ ᱠᱤᱪᱷᱩ ᱚ-ᱟᱹᱫᱤᱵᱟᱹᱥᱤ ᱡᱟᱦᱟᱸ ᱠᱚᱵᱚᱱ ᱢᱮᱛᱟ ᱠᱚ ᱠᱟᱱᱟ, ᱱᱚᱰᱮ ᱠᱚ ᱥᱚᱲᱮ ᱵᱚᱞᱚᱱ ᱠᱟᱱᱟ᱾ ᱢᱩᱞᱚᱛᱚ ᱡᱟᱦᱟᱸ ᱵᱚᱱ ᱢᱮᱛᱟ ᱠᱚ ᱠᱟᱱᱟ ᱯᱷᱮᱠ ᱥᱟᱨᱴᱤᱯᱷᱤᱠᱮᱴ ᱦᱳᱞᱰᱟᱨ᱾ ᱛᱚ ᱚᱱᱟ ᱦᱚᱛᱮᱡ ᱛᱮ ᱩᱱᱠᱩ ᱴᱮᱠᱟᱣ ᱫᱟᱨᱟᱢ ᱜᱮ ᱮᱠᱷᱚᱱ ᱯᱨᱚᱫᱷᱟᱱ ᱟᱨᱠᱤ ᱵᱤᱥᱚᱭ ᱦᱩᱭ ᱠᱟᱱᱟ, ᱡᱟᱨ ᱡᱚᱱᱱᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱩᱭᱞᱟᱹ ᱨᱮᱜᱮ ᱧᱩᱛᱩᱢ ᱦᱮᱱᱟᱜᱼᱟ ᱯᱷᱟᱭᱤᱴ ᱯᱷᱚᱨ ST reservation. ᱚᱱᱟ ᱞᱟᱹᱭ ᱛᱮᱜᱮ ᱡᱟᱛᱮ ᱯᱷᱮᱠ ST certificate ᱵᱟᱠᱚ ᱧᱟᱢ ᱢᱟ, ᱡᱟᱛᱮ ᱯᱷᱮᱠ ᱥᱟᱨᱴᱤᱯᱷᱤᱠᱮᱴ ᱦᱳᱞᱰᱟᱨ ᱱᱚᱰᱮ ᱥᱟᱨᱴᱤᱯᱷᱤᱠᱮᱴ ᱦᱟᱛᱟᱣ ᱠᱟᱛᱮ ᱡᱟᱛᱮ ᱪᱟᱹᱠᱨᱤ ᱵᱟᱹᱠᱨᱤ ᱨᱮ ᱵᱟᱠᱚ ᱵᱚᱞᱚᱱ ᱫᱟᱲᱮᱜ ᱢᱟ, ᱚᱱᱟ ᱦᱚᱛᱮᱡ ᱛᱮᱜᱮ ᱱᱚᱣᱟ ᱫᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱛᱮᱭᱟᱨ ᱟᱠᱟᱱᱟ᱾ ᱛᱚᱵᱮ ᱱᱚᱣᱟ 2 ᱵᱚᱪᱷᱚᱨ ᱪᱟᱹᱠᱨᱤ ᱨᱮᱢᱟ ᱠᱚ ᱵᱚᱞᱚ ᱟᱠᱟᱱᱟ, ᱩᱱᱠᱩ ᱪᱮᱫ ᱵᱚᱱ ᱪᱮᱠᱟᱭᱟ? ᱦᱮᱸ, ᱱᱚᱝᱠᱟ ᱢᱩᱞᱚᱛᱚ ᱡᱟᱦᱟᱸᱭ ᱠᱚ ᱪᱟᱹᱠᱨᱤ ᱠᱚ ᱵᱚᱞᱚ ᱟᱠᱟᱱᱟ, ᱱᱚᱣᱟ ᱢᱤᱫᱴᱮᱱ ᱯᱨᱚᱥᱤᱰᱤᱭᱳᱨ ᱦᱮᱱᱟᱜᱼᱟ᱾ ᱱᱚᱣᱟ ᱯᱨᱚᱥᱤᱰᱤᱭᱳᱨ ᱫᱚ ᱦᱩᱭᱩᱜ ᱠᱟᱱᱟ, SDO ᱴᱷᱮᱱ ᱡᱟᱦᱟᱸ ᱛᱤᱱᱟᱹᱜ ᱥᱠᱨᱤᱱᱤᱝᱚᱜ ᱠᱟᱱᱟ ᱟᱨᱠᱤ, ᱡᱟᱦᱟᱸ ᱛᱤᱱᱟᱹᱜ ᱯᱨᱚᱛᱤ ᱵᱚᱪᱷᱚᱨ ᱥᱟᱨᱪᱤᱝᱚᱜ ᱠᱟᱱᱟ, ᱥᱟᱨᱪᱤᱝ ᱠᱟᱛᱮ ᱧᱮᱞ ᱫᱟᱞᱮ 1000, 2000 ᱠᱟᱛᱮ ᱡᱟᱦᱟᱸ ᱛᱚᱛᱷᱟᱠᱚᱛᱷᱤᱛᱚ ᱡᱟᱦᱟᱸ ᱡᱟᱛᱤᱜᱚᱛᱚ ᱥᱚᱝᱥᱟᱯᱚᱛᱨᱚ ᱵᱟᱝ ᱧᱟᱢ ᱨᱮᱱᱟᱜ ᱠᱟᱛᱷᱟ, ᱩᱱᱠᱩ ᱠᱚ ᱧᱟᱢ ᱟᱠᱟᱫᱟ᱾ ᱡᱮᱢᱚᱱ ᱦᱩᱭᱩᱜ ᱠᱟᱱᱟ ᱠᱚ ᱪᱳᱣᱫᱷᱩᱨᱤ, ᱵᱤᱥᱥᱟᱥ, ᱦᱚᱸᱜᱼᱚ ᱱᱚᱝᱠᱟᱱ ᱠᱚ, ᱡᱟᱦᱟᱸᱭ ᱠᱚ ᱟᱵᱚ ᱵᱚᱱ ᱢᱚᱱᱮᱭᱮᱫ ᱠᱚᱣᱟ ᱱᱩᱠᱩ ᱫᱚ ᱥᱟᱥᱯᱤᱥᱤᱭᱟᱥ ᱠᱟᱱᱟ ᱠᱚ, ᱩᱱᱠᱩ ᱡᱟᱛᱮ ᱥᱟᱨᱴᱤᱯᱷᱤᱠᱮᱴ ᱠᱚ ᱧᱟᱢ ᱠᱟᱛᱮ, ᱡᱮᱦᱮᱛᱩ ᱩᱱᱠᱩᱣᱟᱜ ᱥᱟᱨᱴᱤᱯᱷᱤᱠᱮᱴ ᱚᱱᱟ ᱠᱚ ᱧᱟᱢ ᱠᱟᱛᱮ ᱪᱟᱹᱠᱨᱤ ᱦᱚᱸᱠᱚ ᱵᱚᱞᱚ ᱟᱠᱟᱱᱟ, ᱩᱱᱠᱩᱣᱟᱜ ᱚᱱᱟ ᱞᱤᱥᱴ ᱠᱚ ᱮᱥᱰᱤᱳ ᱚᱯᱷᱤᱥ ᱨᱮᱞᱮ ᱵᱚᱞᱚᱭᱮᱱᱟ᱾ ᱟᱨ ᱩᱱᱠᱩ ᱮᱥᱰᱤᱳ ᱴᱷᱮᱱ ᱞᱮ ᱢᱮᱛᱟ ᱠᱚ ᱠᱟᱱᱟ ᱡᱮ ᱱᱚᱣᱟ ᱱᱤᱭᱮ ᱦᱤᱭᱟᱨᱤᱝ ᱯᱮ᱾ ᱦᱤᱭᱟᱨᱤᱝ ᱠᱟᱛᱮ ᱡᱩᱫᱤ ᱧᱮᱞᱚᱜᱼᱟ 95 ᱨᱮᱱᱟᱜ ᱵᱟ 94, 95 ᱨᱮᱱᱟᱜ ᱟᱭᱰᱮᱱᱴᱤᱯᱷᱤᱠᱮᱥᱚᱱ ᱮᱠᱴ ᱚᱱᱩᱡᱟᱭᱤ ᱡᱩᱫᱤ ᱟᱭᱟᱜ ᱥᱟᱨᱴᱤᱯᱷᱤᱠᱮᱴ ᱴᱷᱤᱠ ᱛᱟᱦᱮᱱ ᱛᱟᱭᱟ, ᱛᱟᱦᱚᱞᱮ ᱥᱟᱨᱴᱤᱯᱷᱤᱠᱮᱴ ᱮ ᱧᱟᱢᱟᱭ᱾ ᱟᱨ ᱡᱩᱫᱤ ᱚᱱᱟ ᱮᱠᱴ ᱚᱱᱩᱡᱟᱭᱤ ᱡᱩᱫᱤ ᱥᱟᱨᱴᱤᱯᱷᱤᱠᱮᱴ ᱴᱷᱤᱠ ᱵᱟᱝ ᱛᱟᱦᱮᱱ ᱛᱟᱭᱟ, ᱛᱟᱦᱚᱞᱮ ᱚᱱᱟ ᱫᱚ ᱠᱮᱱᱥᱮᱞ ᱦᱩᱭᱩᱜ ᱛᱟᱢᱟ᱾ ᱱᱤᱭᱟᱹ ᱜᱮ ᱮᱥᱰᱤᱳ ᱴᱷᱮᱱ ᱢᱮᱱ ᱦᱩᱭᱩᱜ ᱠᱟᱱᱟ᱾ ᱛᱚᱵᱮ ᱱᱚᱝᱠᱟ ᱚᱱᱮᱠ ᱥᱟᱨᱴᱤᱯᱷᱤᱠᱮᱴ ᱵᱟᱹᱛᱤᱞ ᱟᱠᱟᱱᱟ, ᱛᱟᱨ ᱨᱮᱱᱟᱜ ᱱᱚᱢᱩᱱᱟᱧ ᱮᱢ ᱫᱟᱲᱮᱭᱟᱜᱼᱟ᱾ ᱡᱮᱢᱚᱱ ᱩᱛᱛᱚᱨ ᱫᱤᱱᱟᱡᱽᱯᱩᱨ ᱨᱮ 78ᱴᱤ ᱥᱟᱨᱴᱤᱯᱷᱤᱠᱮᱴ ᱠᱮᱱᱥᱮᱞ ᱟᱠᱟᱱᱟ᱾ ᱱᱚᱣᱟ ᱪᱷᱟᱲᱟ ᱢᱩᱨᱥᱤᱫᱟᱵᱟᱫᱽ ᱨᱮ ᱯᱟᱸᱪᱴᱤ ᱠᱮᱱᱥᱮᱞ ᱟᱠᱟᱱᱟ, ᱯᱩᱨᱩᱞᱤᱭᱟ ᱨᱮ ᱯᱮᱭᱟ ᱠᱮᱱᱥᱮᱞ ᱟᱠᱟᱱᱟ, ᱦᱩᱜᱽᱞᱤ ᱨᱮ ᱦᱤᱭᱟᱨᱤᱝ ᱪᱟᱹᱞᱩᱜ ᱠᱟᱱᱟ 2.5-3 ᱢᱟᱥ ᱫᱷᱚᱨᱮ, ᱚᱸᱰᱮ ᱦᱚᱸ ᱵᱮᱥ ᱥᱟᱨᱴᱤᱯᱷᱤᱠᱮᱴ ᱠᱤᱪᱷᱩ ᱠᱮᱱᱥᱮᱞᱚᱜᱼᱟ᱾ ᱦᱟᱣᱲᱟ ᱨᱮ ᱠᱤᱪᱷᱩ ᱥᱟᱨᱴᱤᱯᱷᱤᱠᱮᱴ ᱠᱮᱱᱥᱮᱞ ᱟᱠᱟᱱᱟ᱾ ᱚᱱᱠᱟ ᱠᱟᱛᱮ ᱵᱤᱵᱷᱤᱱᱱᱚ ᱡᱟᱭᱜᱟ ᱨᱮ ᱠᱚᱢ ᱵᱮᱥᱤ 200 ᱪᱮᱛᱟᱱ ᱥᱟᱨᱴᱤᱯᱷᱤᱠᱮᱴ ᱟᱯᱟᱛᱚᱛᱚ ᱵᱟᱹᱛᱤᱞ ᱟᱠᱟᱱᱟ᱾ ᱱᱚᱣᱟ ᱡᱮ ᱵᱟᱹᱛᱤᱞ ᱟᱠᱟᱱᱟ, ᱱᱩᱠᱩ ᱠᱤ ᱚᱸᱰᱮ ᱠᱚ ᱪᱟᱹᱠᱨᱤ ᱛᱟᱦᱮᱸᱫ ᱥᱮ ᱱᱩᱠᱩ ᱫᱚ? ᱦᱮᱸ, ᱠᱤᱪᱷᱩ ᱱᱚᱣᱟ ᱨᱮ ᱧᱮᱞ ᱟᱠᱟᱱᱟ, ᱠᱤᱪᱷᱩ ᱦᱚᱲ ᱫᱚ ᱪᱟᱹᱠᱨᱤ ᱵᱟᱹᱠᱨᱤ ᱫᱚ ᱵᱟᱝ ᱠᱚ, ᱵᱮᱥᱤᱨ ᱵᱷᱟᱜᱽ ᱜᱮ 21-22 ᱱᱚᱜᱼᱚ ᱱᱟ ᱡᱮ ᱥᱚᱨᱠᱟᱨᱟᱜ ᱫᱩᱣᱟᱨᱮ ᱥᱚᱨᱠᱟᱨ ᱯᱨᱚᱠᱚᱞᱯᱚ ᱨᱮ ᱡᱟᱦᱟᱸ ᱛᱤᱱᱟᱹᱜ ᱠᱚ ᱥᱟᱨᱴᱤᱯᱷᱤᱠᱮᱴ ᱠᱚ ᱧᱟᱢ ᱞᱮᱫᱟ, ᱩᱱᱠᱩ ᱜᱮ ᱵᱮᱥᱤᱨ ᱵᱷᱟᱜᱽ ᱠᱚ ᱵᱟᱹᱛᱤᱞ ᱟᱠᱟᱱᱟ᱾ ᱟᱨ ᱢᱤᱫ ᱵᱟᱨᱭᱟ ᱵᱟᱹᱛᱤᱞ ᱟᱠᱟᱱᱟ ᱠᱚ, ᱩᱱᱠᱩᱣᱟᱜ ᱪᱟᱹᱠᱨᱤ ᱞᱟᱹᱜᱤᱫ ᱟᱞᱮ ᱞᱮ ᱵᱮᱵᱚᱥᱛᱷᱟᱭᱮᱫᱟ, ᱡᱟᱛᱮ ᱪᱟᱹᱠᱨᱤ ᱵᱟᱹᱛᱤᱞᱚᱜ ᱢᱟ᱾ ᱡᱮᱢᱚᱱ ᱢᱤᱫᱴᱟᱝ ᱱᱚᱫᱤᱭᱟ ᱨᱮᱱᱟᱜ ᱠᱟᱛᱷᱟᱧ ᱞᱟᱹᱭᱟᱢ ᱠᱟᱱᱟ, ᱢᱚᱱᱳᱡᱽ ᱵᱤᱥᱥᱟᱥ ᱵᱚᱞᱮ ᱥᱟᱨᱴᱤᱯᱷᱤᱠᱮᱴ ᱵᱟᱹᱛᱤᱞ ᱟᱠᱟᱱᱟ, ᱟᱞᱮ ᱴᱷᱮᱱ ᱠᱚᱯᱤ ᱦᱚᱸ ᱦᱮᱱᱟᱜᱼᱟ, ᱠᱤᱱᱛᱩ ᱩᱱᱤ ᱫᱚ ᱪᱟᱹᱠᱨᱤᱭᱟᱭ᱾ ᱟᱫᱚ ᱩᱱᱤ ᱞᱟᱹᱜᱤᱫ ᱟᱞᱮ ᱚᱱᱟ ᱯᱳᱥᱴ ᱨᱮ, ᱮᱥᱴᱤ ᱯᱳᱥᱴ ᱨᱮ ᱪᱟᱹᱠᱨᱤ ᱠᱟᱱᱟᱭ ᱥᱮ ᱵᱟᱝ, ᱚᱱᱟ ᱦᱚᱛᱮᱡ ᱛᱮ ᱟᱞᱮ ᱟᱨᱴᱤᱟᱭ ᱟᱠᱟᱫᱟᱞᱮ᱾ ᱮᱠᱷᱚᱱᱳ ᱯᱚᱨᱡᱚᱱᱛᱚ ᱠᱷᱚᱵᱚᱨ ᱵᱟᱠᱚ ᱮᱢᱚᱜ ᱠᱟᱱᱟ, ᱛᱚᱛᱛᱷᱚ ᱵᱟᱠᱚ ᱮᱢᱚᱜ ᱠᱟᱱᱟ᱾ ᱯᱚᱨᱚᱵᱚᱨᱛᱤ ᱯᱚᱨᱡᱟᱭᱮ ᱚᱱᱟ ᱫᱚ ᱦᱟᱭ ᱠᱳᱨᱴ ᱨᱮᱞᱮ ᱪᱮᱞᱮᱧᱡᱟ, ᱱᱚᱝᱠᱟ ᱜᱮ ᱪᱤᱱᱛᱟᱹ ᱵᱷᱟᱵᱽᱱᱟ ᱦᱩᱭ ᱟᱠᱟᱱᱟ᱾ ᱟᱪᱪᱷᱟ, ᱱᱚᱜᱼᱚᱭ ᱡᱮ ᱯᱚᱧᱪᱟᱭᱮᱛ ᱤᱞᱮᱠᱥᱚᱱ ᱨᱮᱠᱚ ᱛᱤᱸᱜᱩᱱ ᱠᱟᱱᱟ, ᱵᱤᱫᱷᱟᱭᱚᱠ ᱮᱢᱮᱞᱮ ᱵᱷᱳᱴ ᱨᱮᱠᱚ ᱛᱤᱸᱜᱩᱱ ᱠᱟᱱᱟ, ᱮᱥᱴᱤ ᱦᱤᱥᱟᱹᱵ ᱛᱮᱠᱚ ᱛᱤᱸᱜᱩᱱ ᱠᱟᱱᱟ, ᱛᱚ ᱚᱞᱨᱮᱰᱤ ᱱᱩᱠᱩ ᱫᱚᱠᱚ ᱠᱤᱪᱷᱩ ᱜᱟᱱ ᱟᱸᱡᱚᱢ ᱟᱠᱟᱱᱟ ᱠᱚ, ᱛᱤᱸᱜᱩ ᱟᱠᱟᱱᱟ, ᱫᱟᱲᱮᱭᱟᱜ ᱠᱟᱱᱟ ᱠᱚ, ᱮᱱᱠᱷᱟᱱ ᱩᱱᱠᱩ ᱪᱮᱛᱟᱱ ᱨᱮ ᱪᱮᱫ ᱮᱠᱥᱮᱱ ᱦᱟᱛᱟᱣ ᱦᱩᱭᱩᱜᱼᱟ? ᱦᱮᱸ, ᱱᱚᱝᱠᱟ ᱵᱮᱥ ᱠᱤᱪᱷᱩ ᱥᱟᱨᱴᱤᱯᱷᱤᱠᱮᱴ ᱚᱞᱨᱮᱰᱤ ᱚᱱᱮᱠ ᱦᱚᱲ ᱵᱚᱱ ᱵᱟᱲᱟᱭᱟ, ᱵᱟᱲᱟᱭ ᱦᱚᱸᱠᱚ ᱵᱟᱲᱟᱭᱟ ᱚᱱᱮᱠ ᱦᱚᱲ ᱜᱮ᱾ ᱛᱚ ᱥᱟᱨᱴᱤᱯᱷᱤᱠᱮᱴ ᱡᱟᱦᱟᱸᱭ ᱠᱚᱠᱚ ᱦᱟᱢᱮᱴ ᱟᱠᱟᱫᱟ ᱵᱟ ᱯᱨᱚᱛᱤᱱᱤᱫᱷᱤ ᱛᱮ ᱡᱟᱛᱮ ᱩᱱᱠᱩ ᱡᱚᱱᱚᱯᱨᱚᱛᱤᱱᱤᱫᱷᱤ ᱦᱤᱥᱟᱹᱵᱮ ᱛᱮ ᱟᱠᱚ ᱥᱟᱨᱴᱤᱯᱷᱤᱠᱮᱴ ᱚᱱᱠᱟ ᱢᱤᱫ ᱦᱚᱲᱟᱜ ᱦᱮᱱᱟᱜᱼᱟ, 24 ᱯᱚᱨᱜᱚᱱᱟ ᱨᱮᱱᱟᱜ ᱜᱷᱚᱴᱚᱱᱟ ᱢᱮᱱᱟᱜᱼᱟ᱾ ᱛᱚ ᱩᱱᱠᱩ ᱧᱩᱛᱩᱢ ᱛᱮ ᱟᱞᱮ ᱴᱳᱴᱟᱞ ᱯᱨᱟᱭ ᱪᱷᱚᱴᱤ ᱠᱮᱥ ᱪᱟᱹᱞᱩᱜ ᱠᱟᱱᱟ ᱠᱳᱨᱴ ᱨᱮ᱾ ᱛᱟᱨ ᱢᱚᱫᱽᱫᱷᱮ ᱢᱤᱫᱴᱟᱝ ᱠᱮᱥ ᱡᱟᱦᱟᱸ 1950 ᱥᱟᱞ ᱨᱮ ᱡᱟᱦᱟᱸ ᱠᱮᱥ ᱠᱚ ᱠᱚᱨᱟᱣ ᱞᱮᱫᱟ ᱠᱚ, ᱡᱮ ᱪᱮᱞᱮᱧᱡᱽ ᱞᱮᱫᱟ ᱠᱚ, ᱚᱱᱟ 5 ᱛᱟᱹᱨᱤᱠᱷ ᱨᱮ ᱰᱤᱥᱢᱤᱥ ᱟᱠᱟᱱ ᱛᱟᱠᱚᱣᱟ᱾ ᱚᱸᱰᱮ ᱟᱵᱚᱨᱮᱱ ᱦᱚᱸ ᱮᱰᱵᱷᱳᱠᱮᱴ ᱮ ᱛᱟᱦᱮᱸ ᱠᱟᱱᱟ ᱯᱨᱚᱫᱤᱯ ᱵᱟᱹᱵᱩ᱾ ᱱᱤᱭᱟᱹ ᱪᱷᱟᱲᱟ ᱳᱭᱮᱥᱴ ᱵᱮᱝᱜᱚᱞ ᱯᱩᱞᱤᱥ ᱨᱮᱦᱚᱸ ᱠᱮᱥ ᱦᱩᱭ ᱠᱟᱱᱟ᱾ ᱱᱚᱣᱟ ᱡᱮ ᱱᱤᱛ ᱡᱟᱦᱟᱸ ᱢᱟᱱᱮ ᱢᱮᱰᱤᱠᱮᱞ ᱨᱮᱵᱚᱱ ᱧᱮᱞᱮᱫ ᱠᱚᱣᱟ, 2 ᱵᱚᱪᱷᱚᱨ ᱫᱷᱚᱨᱮ ᱚᱸᱰᱮ ᱦᱚᱸ ᱯᱨᱟᱭ 30-40 ᱠᱟᱛᱮ ᱡᱟᱦᱟᱸᱭ ᱯᱷᱮᱠ ᱥᱟᱨᱴᱤᱯᱷᱤᱠᱮᱴ ᱦᱳᱞᱰᱟᱨ ᱢᱮᱱᱟᱜ ᱠᱚᱣᱟ, ᱚᱸᱰᱮ ᱦᱚᱸ ᱠᱮᱥ ᱦᱩᱭ ᱠᱟᱱᱟ᱾ ᱥᱟᱢᱤᱢ ᱟᱦᱢᱮᱫ ᱠᱮᱥ ᱮ ᱦᱟᱛᱟᱣ ᱠᱟᱫᱟᱭ᱾ ᱟᱨ ᱮᱪᱷᱟᱲᱟ ᱥᱩᱠᱩᱢᱟᱨ ᱢᱟᱦᱟᱛᱚ ᱡᱟᱦᱟᱸᱭ ᱵᱚᱱ ᱢᱮᱱᱮᱫ ᱡᱚᱱᱚᱯᱨᱚᱛᱤ ᱦᱤᱥᱟᱹᱵ ᱛᱮ, ᱩᱱᱤᱭᱟᱜ ᱫᱚᱞᱤᱞ ᱯᱷᱚᱞᱤᱞ ᱡᱟᱞᱮ ᱧᱮᱞ ᱠᱟᱫᱟ, ᱛᱟᱛᱮ ᱢᱚᱱᱮ ᱦᱩᱭ ᱠᱟᱱ ᱛᱟᱦᱮᱱᱟ ᱩᱱᱤ ᱫᱚ ᱯᱷᱮᱠ ᱥᱟᱨᱴᱤᱯᱷᱤᱠᱮᱴ ᱦᱳᱞᱰᱟᱨ ᱠᱟᱱᱟᱭ, ᱮᱵᱚᱝ ᱟᱭᱟᱜ ᱫᱚᱞᱤᱞ ᱨᱮ ᱠᱩᱲᱢᱤ ᱵᱚᱞᱮ ᱚᱞ ᱜᱮ ᱦᱮᱱᱟᱜᱼᱟ᱾ ᱟᱨ ᱠᱩᱲᱢᱤ ᱵᱚᱞᱮ ᱚᱞ ᱡᱩᱫᱤ ᱛᱟᱦᱮᱱᱟ, ᱛᱟᱦᱚᱞᱮ ᱟᱨ ᱱᱤᱛᱚᱜ ᱠᱩᱲᱢᱤ ᱠᱚ ᱟᱱᱫᱳᱞᱚᱱ ᱫᱟ ᱮᱥᱴᱤ ᱞᱟᱹᱜᱤᱫ, ᱛᱟᱦᱚᱞᱮ ᱱᱚᱣᱟ ᱫᱚ ᱵᱩᱡᱷᱟᱹᱜ ᱠᱟᱱ ᱜᱮᱭᱟ ᱩᱱᱤ ᱫᱚ ᱮᱥᱴᱤ ᱫᱚ ᱵᱟᱝ ᱠᱟᱱᱟᱭ᱾ ᱩᱱᱤ ᱵᱤᱨᱩᱫᱽ ᱨᱮᱦᱚᱸ ᱠᱮᱥ ᱦᱩᱭ ᱠᱟᱱᱟ᱾ ᱮᱵᱚᱝ 18ᱴᱤ ᱥᱟᱱᱛᱟᱞ ᱠᱚ ᱚᱞ ᱠᱟᱫᱟ ᱥᱟᱵᱠᱟᱥᱴ, ᱚᱛᱷᱚᱪᱚ ᱢᱟᱦᱟᱛᱚ ᱠᱟᱱᱟ ᱠᱚ, ᱩᱱᱠᱩᱣᱟᱜ ᱵᱤᱨᱩᱫᱽ ᱨᱮᱦᱚᱸ ᱠᱮᱥ ᱦᱩᱭ ᱠᱟᱱᱟ᱾ ᱱᱚᱣᱟ ᱠᱚᱞᱮ ᱦᱟᱛᱟᱣ ᱠᱟᱫᱟ ᱥᱴᱮᱯ, ᱛᱟᱨᱯᱚᱨᱮ ᱫᱮᱠᱷᱟ ᱡᱟᱠ ᱠᱳᱨᱴ ᱪᱮᱫ ᱠᱚᱭ ᱢᱮᱱᱫᱟᱭ ᱟᱨᱠᱤ᱾ ᱛᱚ ᱱᱚᱣᱟ ᱡᱮ ᱱᱩᱭ ᱠᱚᱞᱭᱟᱱ ᱥᱚᱢᱤᱛᱤ ᱡᱮ ᱠᱟᱹᱢᱤ ᱠᱟᱱᱟᱭ, ᱟᱫᱚ ᱱᱩᱭ ᱥᱩᱢᱩᱝ ᱜᱮ ᱠᱟᱹᱢᱤ ᱠᱟᱱᱟᱭ ᱥᱮ ᱥᱟᱶᱛᱮ ᱟᱨᱦᱚᱸ ᱜᱟᱶᱛᱟ ᱠᱚ ᱜᱟᱛᱮ ᱨᱮ ᱢᱮᱱᱟᱜ ᱠᱚ ᱛᱟᱭᱟ? ᱦᱮᱸ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱵᱮᱨᱮᱫ ᱟᱠᱟᱱᱟ ᱢᱩᱞᱚᱛᱚ 40ᱴᱤ ᱥᱟᱵᱠᱟᱥᱴ ᱟᱛᱮ᱾ 40ᱴᱤ ᱥᱟᱵᱠᱟᱥᱴ ᱨᱮᱱ ᱵᱟ ᱜᱟᱛᱟᱠ ᱨᱮᱱ ᱡᱟᱦᱟᱸ ᱛᱤᱱᱟᱹᱜ ᱦᱮᱱᱟᱜ ᱠᱚᱣᱟ, ᱚᱱᱟ ᱡᱚᱱᱚᱡᱟᱛᱤ ᱡᱟᱦᱟᱸ ᱥᱟᱨᱴᱤᱯᱷᱤᱠᱮᱴ ᱦᱳᱞᱰᱟᱨ ᱦᱮᱱᱟᱜ ᱠᱚᱣᱟ, ᱩᱱᱠᱩ ᱥᱟᱱᱟᱢ ᱠᱚᱜᱮ ᱦᱮᱱᱟᱜ ᱠᱚᱣᱟ᱾ ᱢᱤᱫ ᱵᱟᱨᱭᱟ ᱮᱠᱷᱚᱱᱳ ᱯᱚᱨᱡᱚᱱᱛᱚ ᱵᱟᱠᱚ ᱡᱩᱠᱛᱚ ᱫᱟᱲᱮ ᱟᱠᱟᱫᱟ᱾ ᱵᱤᱥᱮᱥ ᱠᱚᱨᱮ ᱩᱛᱛᱚᱨ ᱫᱤᱱᱟᱡᱽᱯᱩᱨ ᱦᱚᱸ ᱠᱚᱭᱮᱠ ᱫᱤᱱ ᱟᱜᱮ ᱵᱷᱩᱴᱤᱭᱟ ᱠᱚ ᱥᱟᱛᱮ ᱮᱠᱴᱩ ᱡᱳᱜᱟᱡᱳᱜᱽ ᱦᱩᱭᱩᱜ ᱠᱟᱱᱟ᱾ ᱟᱨ ᱵᱟᱠᱷᱟᱡ ᱦᱚᱲ, ᱵᱤᱨ ᱦᱚᱲ, ᱢᱩᱱᱰᱟ, ᱳᱨᱟᱝ, ᱚᱴᱟᱝ, ᱥᱟᱱᱛᱟᱞ, ᱥᱚᱵᱚᱨ, ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱟᱛᱮ ᱜᱮ ᱱᱚᱣᱟ ᱥᱚᱝᱜᱚᱴᱷᱚᱱ ᱫᱚ ᱛᱮᱭᱟᱨ ᱟᱠᱟᱱᱟ᱾ ᱱᱚᱣᱟ ᱥᱟᱶ ᱥᱟᱶᱛᱮ ᱟᱨᱦᱚᱸ ᱡᱟᱦᱟᱱ ᱥᱚᱝᱜᱚᱴᱷᱚᱱ ᱠᱚ ᱢᱮᱱᱟᱜ? ᱦᱮᱸ, ᱱᱚᱣᱟ ᱥᱚᱝᱜᱚᱴᱷᱚᱱ ᱜᱟᱛᱮ ᱨᱮ ᱢᱮᱱᱟᱜ ᱟᱠᱟᱫ ᱠᱚᱣᱟ ᱥᱮ ᱵᱟᱝ? ᱦᱮᱸ, ᱛᱚᱵᱮ ᱱᱚᱣᱟ ᱢᱤᱫᱴᱟᱝ ᱠᱟᱛᱷᱟ ᱢᱮᱱ ᱫᱚᱨᱠᱟᱨ ᱡᱮ ᱱᱚᱣᱟ ᱟᱱᱫᱳᱞᱚᱱ ᱠᱚᱨᱛᱮ ᱜᱤᱭᱮ ᱧᱮᱞ ᱮᱱᱟ ᱢᱤᱫᱴᱟᱝ ᱱᱤᱛᱚᱜ ᱥᱟᱢᱟᱝ ᱨᱮ ᱵᱤᱨᱟᱴ ᱢᱤᱫᱴᱟᱝ ᱥᱚᱢᱚᱥᱥᱟ ᱛᱮᱭᱟᱨ ᱟᱠᱟᱱᱟ, ᱡᱟᱦᱟᱸ ᱫᱚ ᱦᱩᱭᱩᱜ ᱠᱟᱱᱟ ᱠᱩᱲᱢᱤ ᱢᱟᱦᱟᱛᱚ ᱮᱥᱴᱤ ᱨᱮ ᱤᱱᱠᱞᱩᱰᱚᱜ ᱞᱟᱹᱜᱤᱫᱚᱜ ᱠᱟᱱᱟ ᱠᱚ᱾ ᱛᱚ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱡᱟ ᱥᱟᱢᱚᱨᱛᱷᱚ ᱥᱚᱠᱛᱤ ᱧᱮᱞ ᱟᱠᱟᱫᱟ, ᱠᱮᱫᱟᱭ ᱡᱮ ᱱᱚᱣᱟ ᱦᱚᱛᱮ ᱫᱚ ᱩᱱᱤ ᱫᱚ ᱠᱩᱲᱢᱤ ᱟᱱᱫᱳᱞᱚᱱ ᱫᱚ ᱵᱟᱭ ᱴᱮᱠᱟᱣ ᱫᱟᱲᱮᱭᱟᱜᱼᱟ᱾ ᱚᱱᱟ ᱦᱚᱛᱮ ᱛᱮ ᱟᱞᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱮᱴᱟᱜ ᱮᱴᱟᱜ ᱜᱟᱶᱛᱟ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟ ᱟᱨᱚ ᱚᱱᱠᱟ ᱠᱟᱛᱮ ᱡᱚᱛᱚ ᱦᱚᱲ ᱟᱛᱮ ᱜᱮ ᱨᱟᱲ ᱵᱚᱝᱜᱚ ᱨᱮ, ᱵᱟᱸᱠᱩᱲᱟ ᱨᱮ, ᱚᱸᱰᱮ ᱢᱤᱴᱤᱝ ᱫᱚᱦᱚ ᱦᱩᱭ ᱞᱮᱱᱟ ᱮᱵᱚᱝ ᱢᱩᱫᱽᱫᱷᱟ ᱠᱟᱛᱷᱟ ᱦᱩᱭ ᱞᱮᱱᱟ ᱡᱮ ᱱᱩᱠᱩ ᱟᱴᱠᱟᱣ ᱞᱟᱹᱜᱤᱫ ᱪᱮᱫ ᱪᱮᱫ ᱠᱚᱨᱟᱣ ᱦᱩᱭᱩᱜ ᱛᱟᱵᱚᱱᱟ᱾ ᱱᱚᱣᱟ ᱞᱟᱹᱭ ᱛᱮᱜᱮ ᱨᱟᱲ ᱵᱚᱝᱜᱚ ᱨᱮ ᱯᱨᱚᱛᱷᱚᱢ ᱫᱚ ᱯᱳᱭᱞᱳ ᱫᱚ 14ᱴᱤ ᱥᱚᱝᱜᱚᱴᱷᱚᱱ ᱠᱚ ᱛᱟᱦᱮᱸ ᱠᱟᱱᱟ᱾ ᱛᱟᱭᱚᱢ ᱫᱟᱨᱟᱢ ᱟᱨᱚ ᱯᱨᱟᱭ 22ᱴᱤ 26ᱴᱤ ᱠᱚ ᱦᱩᱭᱱᱟ᱾ ᱟᱨᱚ ᱛᱟᱭᱚᱢ ᱫᱟᱨᱟᱢ ᱩᱛᱛᱚᱨ ᱵᱚᱝᱜᱚ ᱠᱷᱚᱱ ᱢᱚᱴᱟᱢᱩᱴᱤ ᱴᱳᱴᱟᱞ 36ᱴᱤ ᱥᱚᱝᱜᱚᱴᱷᱚᱱ ᱟᱛᱮ United Forum of All Adivasi Organization of West Bengal ᱛᱮᱭᱟᱨ ᱮᱱᱟ᱾ ᱮᱵᱚᱝ ᱱᱚᱣᱟ ᱛᱚᱨᱚᱯ ᱠᱷᱚᱱ ᱜᱮ ᱱᱚᱣᱟ 8 ᱛᱟᱹᱨᱤᱠᱷ ᱨᱮᱱᱟᱜ ᱵᱚᱱᱫ ᱦᱚᱦᱚ ᱦᱩᱭ ᱞᱮᱱᱟ, ᱚᱱᱟ ᱠᱩᱲᱢᱤ ᱠᱚ ᱡᱟᱛᱮ ᱮᱥᱴᱤ ᱚᱱᱛᱚᱨᱵᱷᱩᱠᱛᱚ ᱵᱟᱠᱚ ᱦᱩᱭ ᱫᱟᱲᱮᱭᱟᱜ ᱢᱟ᱾ ᱱᱚᱣᱟ 8 ᱛᱟᱹᱨᱤᱠᱷ ᱢᱟ ᱟᱹᱰᱤ ᱜᱮ ᱥᱟᱠᱥᱮᱥ ᱮᱱᱟ, ᱟᱹᱰᱤ ᱱᱟᱯᱟᱭ ᱦᱩᱭᱮᱱᱟ, ᱵᱚᱱᱫᱚ ᱦᱩᱭᱮᱱᱟ᱾ ᱢᱮᱱᱠᱷᱟᱱ ᱱᱩᱠᱩ ᱠᱩᱲᱢᱤ ᱡᱟᱦᱟᱸ ᱢᱮᱱᱟᱜ ᱠᱚᱣᱟ, ᱱᱩᱠᱩ ᱢᱟᱦᱟᱛᱚ ᱡᱟᱦᱟᱸ ᱢᱮᱱᱟᱜ ᱠᱚᱣᱟ, ᱱᱩᱭ ᱮᱥᱳᱥᱤᱭᱮᱥᱚᱱ ᱡᱟᱦᱟᱸᱭ ᱠᱟᱹᱢᱤ ᱠᱟᱱᱟ, ᱟᱹᱫᱤᱵᱟᱹᱥᱤ ᱠᱚᱞᱭᱟᱱ ᱥᱚᱢᱤᱛᱤ ᱯᱚᱪᱷᱤᱢ ᱵᱟᱝᱞᱟ ᱡᱟᱦᱟᱸᱭ ᱠᱟᱹᱢᱤ ᱠᱟᱱᱟ, ᱱᱩᱭ ᱫᱚ ᱯᱚᱪᱷᱤᱢ ᱵᱟᱝᱞᱟ ᱨᱮᱜᱮ ᱠᱟᱹᱢᱤ ᱠᱟᱱᱟ᱾ ᱢᱮᱱᱠᱷᱟᱱ ᱢᱟᱦᱟᱛᱚ ᱠᱚ ᱡᱟᱦᱟᱸ ᱢᱮᱱᱟᱜ ᱟᱠᱟᱫ ᱠᱚᱣᱟ, ᱩᱱᱠᱩ ᱫᱚ ᱯᱩᱨᱟᱹ ᱵᱷᱟᱨᱚᱛ ᱨᱮᱱ ᱠᱩᱲᱢᱤ ᱠᱚ ᱢᱤᱫ ᱟᱠᱟᱱ ᱛᱮ ᱜᱚᱴᱟ ᱵᱷᱟᱨᱚᱛ ᱨᱮ ᱡᱟᱦᱟᱸ ᱛᱤᱱᱟᱹᱜ ᱢᱮᱱᱟᱜ ᱠᱚᱣᱟ, ᱜᱚᱴᱟ ᱜᱮᱠᱚ ᱵᱚᱱᱫᱚᱭᱮᱫ ᱠᱚᱣᱟ᱾ ᱩᱲᱤᱥᱥᱟ ᱢᱮᱱᱢᱮ, ᱡᱷᱟᱲᱠᱷᱚᱸᱰ ᱢᱮᱱᱢᱮ, ᱵᱤᱦᱟᱨ ᱢᱮᱱᱢᱮ, ᱟᱨ ᱯᱚᱪᱷᱤᱢ ᱵᱟᱝᱞᱟ ᱢᱟ ᱢᱮᱱᱟᱜ ᱜᱮ, ᱱᱚᱣᱟ ᱠᱚᱨᱮ ᱜᱚᱴᱟ ᱠᱚ ᱠᱟᱹᱢᱤ ᱠᱟᱱᱟ ᱟᱨ ᱜᱚᱴᱟ ᱠᱚ ᱟᱱᱫᱳᱞᱚᱱᱮᱫ ᱠᱟᱱᱟ, ᱜᱚᱴᱟ ᱠᱚ ᱢᱤᱪᱷᱤᱞᱮᱫ ᱠᱟᱱᱟ᱾ ᱱᱩᱠᱩᱣᱟᱜ ᱫᱟᱲᱮ ᱥᱚᱨᱠᱟᱨ ᱠᱚ ᱩᱫᱩᱜ ᱟᱭ ᱠᱟᱱᱟ᱾ ᱢᱮᱱᱠᱷᱟᱱ ᱱᱩᱭ ᱥᱚᱢᱤᱛᱤ ᱫᱚ ᱪᱮᱫ ᱮ ᱪᱤᱠᱟᱹᱭᱟ? ᱱᱩᱭ ᱦᱚᱸ ᱠᱤ ᱱᱚᱝᱠᱟᱱ ᱥᱴᱮᱯ ᱮ ᱦᱟᱛᱟᱣᱟ? ᱦᱮᱸ, ᱱᱚᱣᱟ ᱥᱴᱮᱯ ᱫᱚ ᱚᱞᱨᱮᱰᱤ ᱦᱟᱛᱟᱣ ᱠᱟᱫᱟᱭ᱾ ᱱᱩᱭ ᱢᱟ ᱮᱠᱮᱱ ᱱᱚᱰᱮ ᱜᱮ ᱧᱮᱞᱚᱜ ᱠᱟᱱᱟ, ᱯᱚᱪᱷᱤᱢ ᱵᱟᱝᱞᱟ ᱨᱮᱜᱮ ᱧᱮᱞᱚᱜ ᱠᱟᱱᱟ᱾ ᱠᱤᱱᱛᱩ ᱠᱷᱚᱵᱚᱨ ᱦᱚᱭᱛᱳ ᱟᱵᱮᱱ ᱴᱷᱮᱱ ᱵᱟᱹᱱᱩᱜᱼᱟ᱾ ᱪᱟᱱᱰᱤᱞ ᱨᱮ ᱢᱤᱫᱴᱟᱝ ᱟᱠᱨᱳᱥ ᱥᱚᱢᱟᱵᱮᱥ ᱦᱩᱭ ᱞᱮᱱᱟ, ᱪᱟᱱᱰᱤᱞ ᱨᱮ᱾ ᱛᱚ ᱵᱷᱩᱢᱤᱡ ᱥᱚᱢᱯᱨᱚᱫᱟᱭ ᱠᱚ ᱫᱚᱦᱚ ᱞᱮᱫᱟ ᱚᱱᱟ ᱫᱚ᱾ ᱛᱚ ᱥᱟᱱᱟᱢ ᱥᱚᱝᱜᱚᱴᱷᱚᱱ ᱢᱤᱞᱮ ᱚᱸᱰᱮ ᱠᱚ ᱦᱚᱦᱚ ᱞᱮᱫᱟ᱾ ᱛᱚ ᱚᱸᱰᱮ ᱪᱟᱱᱰᱤᱞ ᱨᱮ ᱤᱧ ᱱᱤᱡᱮ ᱢᱤᱴᱤᱝ ᱤᱧ ᱪᱟᱞᱟᱣ ᱞᱮᱱᱟ᱾ ᱮᱵᱚᱝ ᱚᱱᱟ ᱨᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱡᱩᱠᱛᱚ ᱞᱮᱱᱟᱭ᱾ ᱪᱮᱫ ᱦᱚᱛᱮᱡ ᱛᱮ ᱡᱩᱠᱛᱚ ᱞᱮᱱᱟᱭ? ᱠᱟᱨᱚᱱ ᱪᱷᱚᱛᱛᱤᱥᱜᱚᱲ ᱨᱮ ᱛᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱵᱟᱭ ᱞᱟᱲᱟᱣ ᱫᱟᱲᱮᱭᱟᱜ ᱠᱟᱱᱟᱭ᱾ ᱟᱨ ᱤᱭᱟᱹ ᱦᱚᱸ, ᱵᱤᱦᱟᱨ ᱦᱚᱸ ᱵᱟᱭ ᱞᱟᱲᱟ ᱫᱟᱲᱮᱭᱟᱜ ᱠᱟᱱᱟ᱾ ᱚᱱᱟ ᱦᱚᱛᱮᱡ ᱛᱮ ᱮᱢᱚᱱ ᱢᱤᱫᱴᱟᱝ ᱱᱮᱥᱱᱟᱞᱟᱭᱤᱡᱽ ᱢᱤᱫᱴᱟᱝ ᱯᱞᱟᱴᱯᱷᱚᱨᱢ ᱯᱟᱸᱡᱟᱭᱮᱫᱟᱭ, ᱡᱟᱛᱮ ᱚᱸᱰᱮ ᱛᱟᱦᱮᱸ ᱠᱟᱛᱮ ᱟᱱᱫᱳᱞᱚᱱ ᱫᱟᱲᱮᱭᱟᱜ ᱢᱟ᱾ ᱛᱚ ᱚᱱᱠᱟ ᱜᱮ ᱢᱤᱫᱴᱟᱝ ᱱᱮᱥᱱᱟᱞᱟᱭᱤᱡᱽ ᱤᱭᱟᱹ ᱥᱚᱝᱜᱚᱴᱷᱚᱱ ᱚᱸᱰᱮ ᱠᱚ ᱛᱮᱭᱟᱨ ᱟᱠᱟᱫᱟ, ᱚᱸᱰᱮ ᱪᱷᱚᱛᱨᱤᱥᱜᱚᱲ ᱨᱮ᱾ ᱮᱵᱚᱝ ᱚᱸᱰᱮ ᱥᱟᱶᱛᱮ ᱯᱟᱥᱟᱯᱟᱥᱤ ᱱᱚᱣᱟ ᱵᱷᱟᱨᱚᱛ ᱡᱟᱠᱟᱛ ᱥᱟᱛᱮ ᱦᱚᱸ ᱡᱳᱜᱟᱡᱳᱜᱽ ᱠᱟᱛᱮ ᱱᱚᱜᱼᱚᱭ ᱡᱮ ᱤᱭᱩᱱᱟᱭᱴᱮᱰ ᱯᱷᱳᱨᱟᱢ ᱛᱮᱭᱟᱨ ᱟᱠᱟᱱᱟ, ᱱᱩᱭ ᱫᱚ ᱜᱚᱴᱟ ᱵᱷᱟᱨᱚᱛ ᱡᱟᱠᱟᱛ ᱜᱮ ᱠᱟᱹᱢᱤᱭᱮᱫᱟᱭ᱾ ᱥᱮ ᱡᱚᱱᱱᱚ ᱱᱩᱠᱩ ᱥᱟᱛᱮ ᱦᱚᱸ ᱡᱩᱠᱛᱚ ᱠᱟᱛᱮ ᱱᱚᱣᱟ ᱠᱟᱹᱢᱤᱭᱮᱫᱟᱭ, ᱥᱟᱵ ᱠᱟᱫᱟᱭ᱾ ᱮᱱᱠᱷᱟᱱ ᱢᱩᱪᱟᱹᱫ ᱨᱤᱧ ᱠᱩᱞᱤ ᱢᱮᱭᱟ, ᱛᱚ ᱱᱚᱜᱼᱚᱭ ᱡᱟᱦᱟᱸᱭ ᱠᱟᱹᱢᱤ ᱠᱟᱱᱟᱭ ᱱᱩᱭ ᱜᱟᱶᱛᱟ, ᱱᱩᱭ ᱥᱚᱢᱤᱛᱤ ᱡᱟᱦᱟᱸᱭ ᱠᱟᱹᱢᱤ ᱠᱟᱱᱟᱭ, ᱮᱱᱠᱷᱟᱱ ᱫᱤᱥᱩᱣᱟᱹ ᱠᱚ ᱪᱮᱫ ᱱᱚᱣᱟ ᱨᱮᱢ ᱥᱟᱸᱫᱮᱥᱮᱢ ᱮᱢᱟ ᱠᱚᱣᱟ? ᱪᱮᱫ ᱠᱚ ᱪᱤᱠᱟᱹᱭᱟ? ᱪᱮᱫ ᱞᱮᱠᱟ ᱠᱚ ᱠᱟᱹᱢᱤ ᱞᱮᱠᱷᱟᱱ ᱱᱚᱣᱟ ᱟᱵᱚ ᱥᱚᱞᱦᱮ ᱟᱵᱚ? ᱥᱟᱱᱟᱢ ᱠᱚᱜᱮ ᱡᱟᱦᱟᱸᱭ, ᱫᱤᱥ ᱦᱩᱫᱤᱥ ᱨᱮᱱᱟᱜ ᱱᱤᱭᱟᱹ ᱜᱮ ᱵᱮᱯᱟᱨ, ᱡᱟᱦᱟᱸ ᱥᱟᱱᱟᱢ ᱠᱚᱯᱮ ᱟᱸᱡᱚᱢᱮᱫ ᱛᱟᱵᱚᱱᱟ, ᱡᱟᱦᱟᱸᱭ ᱠᱚᱯᱮ ᱧᱮᱞ ᱛᱟᱵᱚᱱᱟ, ᱡᱚᱛᱚ ᱦᱚᱲ ᱫᱚ ᱡᱚᱛᱚ ᱞᱮᱠᱟ ᱫᱚ ᱵᱟᱵᱚᱱ ᱠᱟᱹᱢᱤ ᱫᱟᱲᱮᱭᱟᱜᱼᱟ᱾ ᱚᱠᱚᱭ ᱚᱠᱚᱭ ᱦᱚᱭᱛᱳ ᱢᱚᱱᱮ ᱡᱤᱣᱤ ᱫᱟᱲᱮ ᱛᱮᱵᱚᱱ, ᱚᱠᱚᱭ ᱯᱷᱤᱡᱤᱠᱮᱞ ᱛᱮ, ᱚᱠᱚᱭ ᱠᱚ ᱴᱟᱠᱟ ᱯᱚᱭᱥᱟ ᱛᱮ, ᱛᱚ ᱡᱟᱦᱟᱸᱭ ᱡᱟᱦᱟᱸ ᱨᱮᱜᱮ ᱢᱮᱱᱟᱜ ᱵᱚᱱᱟ, ᱡᱟᱦᱟᱸ ᱞᱮᱠᱟ ᱠᱟᱛᱮ ᱜᱮ ᱢᱮᱱᱟᱜ ᱵᱚᱱᱟ, ᱡᱚᱛᱚ ᱦᱚᱲ ᱜᱮ ᱱᱚᱣᱟ ᱥᱟᱨᱴᱤᱯᱷᱤᱠᱮᱴ ᱥᱩᱵᱤᱫᱷᱟ ᱦᱟᱛᱟᱣ ᱠᱟᱛᱮ ᱜᱮᱵᱚᱱ ᱠᱟᱹᱢᱤᱭᱮᱫᱟ ᱵᱟ ᱪᱟᱹᱠᱨᱤ ᱵᱟᱹᱠᱨᱤᱭᱮᱫᱟ ᱵᱚᱱ᱾ ᱥᱩᱛᱚᱨᱟᱝ ᱟᱞᱮᱭᱟᱜ ᱱᱮᱦᱚᱨ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱ ᱡᱮ ᱱᱚᱣᱟ ᱜᱟᱶᱛᱟ ᱥᱟᱛᱮ ᱡᱩᱠᱛᱚ ᱛᱟᱵᱚᱱ ᱯᱮ, ᱱᱚᱣᱟ ᱨᱮ ᱥᱚᱫᱚᱥᱥᱚ ᱦᱟᱛᱟᱣ ᱛᱟᱵᱚᱱ ᱯᱮ, ᱟᱨ ᱥᱚᱫᱚᱥᱥᱚ ᱦᱟᱛᱟᱣ ᱠᱟᱛᱮ ᱥᱟᱢᱱᱟ ᱥᱟᱢᱱᱤ ᱨᱮ ᱡᱩᱫᱤ ᱵᱟᱢ ᱮᱢ ᱦᱮᱡ ᱫᱟᱲᱮᱭᱟᱜ ᱨᱮᱦᱚᱸ, ᱟᱢ ᱫᱚ ᱚᱨᱛᱷᱚᱱᱳᱭᱛᱤᱠ ᱵᱷᱟᱵᱮ ᱥᱚᱫᱚᱥᱥᱚ ᱯᱚᱫᱮᱢ ᱦᱟᱛᱟᱣ ᱨᱮᱦᱚᱸ, ᱚᱱᱛᱚᱛᱚ ᱱᱚᱣᱟ ᱥᱚᱢᱤᱛᱤ ᱚᱱᱮᱠ ᱠᱮᱴᱮᱡ ᱫᱟᱲᱮᱭᱟᱜᱼᱟᱭ᱾ ᱟᱜᱟᱢ ᱫᱤᱱ ᱨᱮ ᱡᱟᱦᱟᱸ ᱠᱳᱨᱴ ᱠᱮᱥ ᱠᱚᱦᱚᱸ ᱢᱮᱱᱟᱜᱼᱟ, ᱚᱱᱟ ᱠᱚᱦᱚᱸ ᱵᱷᱟᱹᱞᱤ ᱚᱠᱚᱡ ᱛᱮ ᱠᱟᱹᱢᱤ ᱫᱟᱲᱮᱭᱟᱜᱼᱟᱭ᱾ ᱱᱤᱭᱟᱹ ᱴᱩᱠᱩ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ ᱜᱮ᱾